ᱥᱟᱱᱟᱢ ᱠᱚᱜᱮ ᱡᱚᱦᱟᱨ ᱥᱟᱶᱛᱮ ᱥᱟᱹᱜᱩᱱ ᱥᱮᱛᱟᱜ᱾ ᱤᱧ ᱱᱚᱱᱫᱤᱛᱟ, ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱲᱟ ᱠᱷᱚᱵᱚᱨ ᱟᱠᱟᱛᱮᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱨᱮᱵᱚᱱ ᱧᱮᱞᱟ ᱯᱷᱮᱰᱟᱛ ᱠᱷᱚᱵᱚᱨ᱾ ᱦᱮᱞᱤᱠᱚᱯᱴᱟᱨ ᱠᱨᱟᱥ ᱛᱮ ᱫᱤᱥᱚᱢ ᱨᱤᱱᱤᱡ ᱯᱩᱭᱞᱩ CDS general Bipin Rawat ᱟᱨ ᱟᱡᱤᱡ ᱮᱨᱟ ᱢᱚᱫᱷᱩᱞᱤᱠᱟ ᱥᱟᱶᱛᱮ 11 ᱜᱚᱴᱟᱝ ᱯᱷᱟᱹᱫ ᱠᱚᱣᱟᱜ ᱢᱩᱪᱟᱹᱫ ᱠᱟᱹᱢᱤ ᱦᱚᱨᱟ ᱦᱩᱭ ᱥᱟᱹᱛ ᱮᱱᱟ᱾ ᱢᱟᱨᱟᱝ ᱟᱹᱜᱩᱣᱟᱱ ᱠᱚ ᱥᱟᱶᱛᱮ ᱠᱚᱝᱜᱨᱮᱥ ᱱᱮᱛᱟ ᱨᱟᱦᱩᱞ ᱜᱟᱱᱫᱷᱤ ᱟᱨ ᱢᱚᱞᱞᱤᱠᱟᱨᱡᱩᱱ ᱠᱷᱟᱲᱜᱮ ᱦᱚᱸ ᱡᱤᱭᱟᱹᱛ ᱟᱠᱟᱱ ᱯᱩᱭᱞᱩ CDS Bipin Rawat ᱢᱩᱪᱟᱹᱫ ᱵᱤᱫᱟᱹᱭ ᱠᱚ ᱪᱟᱞ ᱟᱫᱮᱭᱟ᱾ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱱᱮᱯᱟᱞ ᱠᱚᱝᱜᱨᱮᱥ ᱠᱚᱢᱤᱴᱤ ᱱᱮᱣᱛᱟ ᱠᱚ ᱮᱢᱟᱫᱮ ᱨᱮᱦᱚᱸ ᱵᱷᱟᱨᱚᱛ ᱨᱮᱱ ᱵᱤᱫᱮᱥ ᱢᱚᱱᱛᱨᱤ ᱞᱚ ᱮᱱᱰ ᱚᱨᱰᱟᱨ ᱪᱟᱞᱟᱣ ᱨᱮᱱᱟᱜ ᱵᱟᱝ ᱠᱚ ᱮᱢᱟᱫᱮ ᱠᱟᱱᱟ ᱯᱟᱨᱢᱤᱥᱚᱱ᱾ ᱯᱩᱭᱞᱩ CDS general Bipin Rawat ᱢᱩᱪᱟᱹᱫ ᱠᱟᱹᱢᱤ ᱦᱚᱨᱟ ᱦᱩᱭᱮᱱ ᱛᱟᱭᱱᱚᱢ ᱛᱟᱞᱢᱟ ᱥᱚᱨᱠᱟᱨ ᱱᱟᱣᱟ CDS ᱵᱟᱪᱷᱱᱟᱣ ᱨᱮ ᱪᱷᱩᱴᱟᱹᱣ ᱟᱠᱟᱱᱟᱭ᱾ ᱛᱚᱵᱮ ᱱᱟᱣᱟ CDS ᱞᱮᱠᱟᱛᱮ ᱯᱩᱭᱞᱩ ᱨᱮ ᱧᱩᱛᱩᱢ ᱢᱮᱱᱟᱜ ᱛᱟᱭᱟ ᱢᱚᱱᱳᱡᱽ ᱢᱩᱠᱩᱱᱫ ᱱᱟᱨᱣᱟᱱᱮ᱾ 2021 ᱠᱷᱚᱱ 22 ᱥᱟᱹᱦᱤᱛ ᱯᱚᱥᱪᱤᱢ ᱵᱟᱝᱞᱟ ᱨᱮ ᱡᱚᱛᱚ ᱠᱚᱞᱮᱡᱽ ᱚᱱᱞᱟᱭᱤᱱ ᱛᱟᱞᱟ ᱛᱮᱜᱮ ᱵᱤᱱᱤᱰ ᱦᱩᱭᱩᱜᱼᱟ᱾